ᱦᱟᱭ, ᱦᱮᱞᱳ, ᱯᱩᱭᱞᱩ ᱨᱮ ᱥᱟᱱᱟᱢ ᱠᱚ ᱡᱚᱦᱟᱨ᱾ ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱚᱣᱟ ᱵᱷᱤᱰᱤᱭᱳ ᱨᱮ ᱱᱚᱣᱟ ᱥᱟᱹᱜᱩᱱ ᱞᱚᱴᱟ ᱫᱟᱜ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱ ᱛᱟᱵᱚᱱᱟ ᱠᱤᱪᱷᱩ ᱡᱟᱛᱨᱟ ᱨᱮᱱᱟᱜ ᱟᱯᱰᱮᱴ ᱤᱫᱤ ᱠᱟᱛᱮ ᱱᱟᱦᱟᱜ᱾ ᱛᱚ ᱡᱟᱛᱨᱟ ᱨᱮᱱᱟᱜ ᱟᱯᱰᱮᱴ ᱫᱚ ᱱᱚᱣᱟ ᱠᱟᱱᱟ, ᱤᱧ ᱫᱩᱧ ᱞᱟᱹᱭᱮᱫ ᱛᱟᱵᱚᱱᱟ ᱛᱮᱦᱮᱧ ᱫᱚ ᱦᱤᱨᱟᱹ ᱥᱟᱜᱚᱨ ᱚᱯᱮᱨᱟ ᱨᱮᱱᱟᱜ ᱡᱟᱛᱨᱟ ᱟᱯᱰᱮᱴ ᱱᱟᱦᱟᱜ ᱤᱧ ᱞᱟᱹᱭ ᱦᱚᱪᱚᱭᱮᱫᱼᱟ᱾ ᱛᱚ ᱦᱤᱨᱟᱹ ᱥᱟᱜᱚᱨ ᱚᱯᱮᱨᱟ ᱛᱮᱦᱮᱧ ᱫᱚ ᱱᱟᱦᱟᱜ ᱵᱚᱨᱛᱚᱢᱟᱱ, ᱱᱤᱛᱚᱜ ᱫᱚ ᱵᱚᱨᱛᱚᱢᱟᱱ ᱥᱮᱴᱮᱨ ᱴᱷᱤᱠ ᱟᱠᱟᱱᱟ ᱰᱷᱩᱰᱩᱣᱟᱹ ᱵᱟᱹᱨᱱᱤ ᱟᱹᱛᱩ ᱨᱮ᱾ ᱱᱚᱣᱟ ᱡᱟᱭᱜᱟ ᱫᱚ ᱦᱩᱭᱩᱜ ᱠᱟᱱᱟ, ᱢᱮᱱ ᱞᱮᱠᱟᱛᱮ ᱞᱟᱹᱭᱛᱮ ᱜᱟᱱᱚᱜᱼᱟ, ᱛᱚ ᱰᱷᱩᱰᱩᱣᱟᱹ ᱵᱟᱹᱨᱱᱤ ᱫᱚ ᱱᱚᱰᱮᱱᱟᱜ ᱡᱟᱭᱜᱟ ᱠᱟᱱᱟ᱾ ᱛᱚ ᱢᱤᱫ ᱠᱟᱛᱷᱟ ᱛᱮ ᱞᱟᱹᱭ ᱞᱮᱠᱷᱟᱱ, ᱟᱞᱮ ᱫᱚ ᱦᱚᱞᱟ ᱫᱚ ᱦᱟᱸᱜ ᱞᱮ ᱡᱟᱛᱨᱟ ᱠᱮᱜᱼᱟ ᱱᱚᱣᱟ ᱤᱭᱟᱹ ᱟᱹᱛᱩ ᱨᱮ᱾ ᱪᱮᱫ ᱟᱹᱛᱩ ᱨᱮ? ᱢᱚᱥᱤᱱᱟᱥᱳᱲ ᱟᱹᱛᱩ ᱨᱮ ᱦᱟᱸᱜ ᱞᱮ ᱡᱟᱛᱨᱟ ᱠᱮᱜᱼᱟ᱾ ᱛᱚ ᱚᱸᱰᱮ ᱡᱟᱛᱨᱟ ᱵᱟᱲᱟ ᱠᱟᱛᱮᱫ ᱟᱫᱚ ᱦᱟᱸᱜ ᱛᱮᱦᱮᱧ ᱫᱚ ᱵᱟᱹᱨᱯᱟᱫᱟ ᱥᱮᱱᱛᱮ ᱰᱩᱠᱨᱟᱹ, ᱛᱟᱨᱯᱚᱨᱮ ᱠᱷᱩᱱᱴᱟᱹ, ᱚᱱᱟ ᱥᱩᱨ ᱨᱮᱜᱮ ᱱᱟᱦᱟᱜ ᱰᱷᱩᱰᱩᱣᱟᱹ ᱵᱟᱹᱨᱱᱤ ᱫᱚ ᱯᱟᱲᱟᱜ ᱠᱟᱱᱟ᱾ ᱟᱫᱚ ᱱᱚᱰᱮᱱ ᱠᱚ ᱠᱚᱢᱤᱴᱤ ᱠᱚ ᱞᱟᱹᱭ ᱦᱚᱪᱚᱭᱮᱫᱼᱟ ᱡᱮ 2ᱴᱟ ᱯᱚᱨᱮ ᱫᱚ ᱱᱟᱦᱟᱜ ᱜᱟᱹᱰᱤ ᱚᱱᱟ ᱢᱮᱞᱟ ᱵᱷᱤᱛᱤᱨ ᱛᱮ ᱵᱟᱝ ᱵᱚᱞᱚᱱᱟ᱾ ᱪᱮᱫᱟᱜ ᱥᱮ ᱟᱹᱰᱤᱜᱟᱱ ᱱᱚᱰᱮ ᱫᱚ ᱢᱮᱞᱟ, ᱢᱟᱱᱮ ᱟᱹᱰᱤ ᱰᱷᱮᱨ ᱦᱚᱲ, ᱢᱟᱱᱮ ᱫᱚᱠᱟᱱ ᱠᱚ ᱟᱹᱰᱤ ᱰᱷᱮᱨ ᱦᱮᱡ ᱟᱠᱟᱱᱟ, ᱡᱟᱦᱟᱸ ᱯᱚᱨᱮ ᱠᱤ ᱜᱟᱹᱰᱤ ᱵᱟᱠᱚ ᱯᱟᱨᱚᱢ ᱦᱚᱪᱚᱣᱟᱜᱼᱟ᱾ ᱚᱱᱟ ᱠᱷᱟᱹᱛᱤᱨ ᱟᱸᱜᱟᱛ ᱨᱮᱜᱮ ᱦᱮᱡ ᱮᱱᱟᱞᱮ, 2ᱴᱟ ᱢᱟᱲᱟᱝ ᱨᱮᱜᱮ ᱢᱮᱞᱟ ᱨᱮᱞᱮ ᱯᱟᱨᱚᱢ ᱦᱮᱡ ᱮᱱᱟ᱾ ᱛᱚ ᱯᱟᱨᱚᱢ ᱦᱮᱡ ᱮᱱ ᱛᱮᱞᱮ, ᱛᱚ ᱱᱤᱛᱚᱜ ᱫᱚ ᱱᱟᱦᱟᱜ ᱱᱚᱣᱟ ᱫᱚ ᱵᱚᱥ ᱵᱷᱤᱛᱤᱨ ᱠᱟᱱᱟ, ᱱᱚᱣᱟ ᱯᱮ ᱧᱮᱞ ᱫᱟᱲᱮᱭᱟᱜ ᱠᱟᱱᱟ᱾ ᱛᱚ ᱵᱚᱥ ᱠᱷᱚᱱ ᱫᱚ ᱡᱷᱚᱛᱚ ᱡᱟᱛᱨᱟ ᱠᱚᱲᱟ ᱠᱩᱲᱤ ᱠᱚᱫᱚ ᱦᱟᱸᱜ ᱠᱚ ᱚᱰᱚᱠ ᱪᱟᱵᱟ ᱟᱠᱟᱱᱟ᱾ ᱵᱟᱯᱮ ᱧᱮᱞ ᱫᱟᱲᱮᱭᱟᱠᱚ ᱠᱟᱱᱟ ᱱᱩᱠᱩ ᱛᱚᱨᱟ, ᱛᱤᱱᱟᱹᱜ ᱜᱟᱱ ᱪᱚ ᱵᱟᱨᱭᱟ ᱯᱮᱭᱟ ᱱᱟᱦᱟᱜ ᱢᱮᱱᱟᱜ ᱠᱚᱣᱟ᱾ ᱛᱚ ᱵᱚᱥ ᱵᱷᱤᱛᱤᱨ ᱨᱮ ᱵᱟᱠᱚ ᱛᱟᱦᱮᱸ ᱫᱟᱲᱮᱭᱟᱜ ᱠᱟᱱᱟ, ᱱᱚᱣᱟ ᱠᱷᱟᱹᱛᱤᱨ ᱵᱚᱥ ᱱᱤᱛᱚᱜ ᱫᱚ ᱟᱹᱰᱤ ᱡᱳᱨ ᱞᱚᱞᱚ ᱠᱟᱱᱟ, ᱥᱤᱛᱩᱝ ᱢᱟᱱᱮ ᱟᱹᱰᱤ ᱵᱤᱥᱟᱞ ᱥᱤᱛᱩᱝ ᱵᱩᱡᱷᱟᱹᱜ ᱠᱟᱱᱟ᱾ ᱢᱟᱱᱮ ᱱᱚᱰᱮ ᱛᱟᱦᱮᱱ ᱦᱚᱸ ᱵᱷᱟᱨᱤ ᱢᱩᱥᱠᱤᱞ ᱠᱟᱱᱟ᱾ ᱜᱟᱹᱰᱤ ᱫᱟᱹᱲ ᱟᱠᱟᱫ ᱥᱚᱢᱚᱭ ᱜᱮ ᱵᱮᱥ ᱵᱩᱡᱷᱟᱹᱜᱼᱟ, ᱟᱨ ᱛᱤᱸᱜᱩ ᱟᱠᱟᱫ ᱠᱷᱟᱱ ᱫᱚ ᱱᱟᱦᱟᱜ ᱟᱹᱰᱤ ᱩᱫᱽᱜᱟᱹᱨ ᱦᱚᱨᱚᱵᱚᱨᱚ ᱵᱩᱡᱷᱟᱹᱜ ᱠᱟᱱᱟ᱾ ᱚᱱᱟ ᱠᱷᱟᱹᱛᱤᱨ ᱩᱱᱠᱩ ᱠᱚᱲᱟ ᱠᱩᱲᱤ ᱠᱚᱫᱚ ᱚᱱᱟ ᱟᱫᱷᱟᱱ ᱫᱚ ᱵᱚᱥ ᱞᱟᱛᱟᱨ ᱠᱚ ᱪᱟᱞᱟᱣᱮᱱᱟ, ᱴᱨᱟᱠ ᱞᱟᱛᱟᱨ ᱠᱚ ᱪᱟᱞᱟᱣᱮᱱᱟ, ᱟᱫᱷᱟᱱ ᱫᱚ ᱫᱟᱨᱮ ᱵᱩᱴᱟᱹ ᱠᱚ ᱪᱟᱞᱟᱣᱮᱱᱟ, ᱟᱫᱷᱟᱱ ᱠᱚᱫᱚ ᱴᱮᱱᱴ ᱵᱷᱤᱛᱤᱨ ᱠᱚᱠᱚ ᱪᱟᱞᱟᱣᱮᱱᱟ᱾ ᱛᱚ ᱴᱮᱱᱴ ᱠᱚᱫᱚ ᱯᱮ ᱧᱮᱞ ᱫᱟᱲᱮᱭᱟᱜ ᱠᱟᱱᱟ ᱦᱟᱱᱮ ᱛᱟᱨᱟ, ᱴᱮᱱᱴ ᱠᱚᱫᱚ ᱯᱮ ᱧᱮᱞ ᱫᱟᱲᱮᱭᱟᱜ ᱠᱟᱱᱟ, ᱱᱚᱜᱼᱚᱭ ᱛᱟᱨᱟ ᱡᱟᱛᱨᱟ ᱴᱮᱱᱴ ᱠᱟᱱᱟ᱾ ᱱᱚᱜᱼᱚᱭ ᱚᱱᱮ ᱴᱤᱱ ᱠᱚ, ᱚᱱᱮ ᱛᱟᱹᱢᱵᱩ ᱠᱚ, ᱟᱨ ᱦᱟᱱᱛᱮ ᱨᱮ ᱞᱚᱨᱤ ᱠᱚ, ᱚᱱᱟ ᱴᱨᱟᱠ ᱠᱚ ᱢᱮᱱᱟᱜᱼᱟ᱾ ᱟᱨ ᱚᱱᱟ ᱫᱚ ᱥᱟᱢᱱᱟ ᱜᱮᱴ ᱠᱟᱱᱟ ᱡᱟᱛᱨᱟ ᱨᱮᱱᱟᱜ, ᱦᱟᱱᱛᱮ ᱨᱮ ᱢᱤᱫᱴᱤᱡ ᱞᱚᱨᱤ ᱢᱮᱱᱟᱜᱼᱟ᱾ ᱟᱨ ᱱᱚᱣᱟ ᱰᱷᱩᱰᱩᱣᱟᱹ ᱵᱟᱹᱨᱱᱤ ᱨᱮᱫᱚ ᱱᱟᱦᱟᱜ ᱠᱚᱱᱴᱮᱥᱴ ᱪᱮᱛᱟᱱ ᱨᱮ ᱱᱟᱦᱟᱜ ᱡᱟᱛᱨᱟ ᱦᱩᱭᱩᱜᱼᱟ᱾ ᱛᱚ ᱚᱱᱟ ᱠᱚᱱᱴᱮᱥᱴ ᱫᱚ ᱱᱚᱣᱟ ᱠᱟᱱᱟ, ᱛᱮᱦᱮᱧ ᱫᱚ ᱱᱟᱦᱟᱜ ᱵᱟᱨᱭᱟ ᱯᱟᱹᱴᱤ ᱱᱟᱦᱟᱜ ᱡᱟᱛᱨᱟ ᱦᱩᱭᱩᱜ ᱠᱟᱱᱟ᱾ ᱢᱟᱱᱮ ᱦᱤᱨᱟᱹ ᱥᱟᱜᱚᱨ ᱚᱯᱮᱨᱟ ᱥᱟᱶᱛᱮ ᱟᱹᱫᱤᱢ ᱚᱣᱟᱨ ᱡᱟᱨᱯᱟ ᱚᱯᱮᱨᱟ, ᱱᱩᱠᱤᱱ ᱱᱟᱦᱟᱜ ᱠᱚᱱᱴᱮᱥᱴ ᱱᱟᱦᱟᱜ ᱠᱤᱱ ᱡᱟᱛᱨᱟᱭᱟ ᱱᱟᱦᱟᱜ᱾ ᱛᱚ ᱚᱠᱚᱭ ᱠᱚ ᱡᱩᱫᱤ ᱛᱮᱦᱮᱧ ᱱᱚᱣᱟ ᱰᱷᱩᱰᱩᱣᱟᱹ ᱵᱟᱹᱨᱱᱤ ᱨᱮ ᱡᱟᱛᱨᱟ ᱧᱮᱞ ᱨᱮᱱᱟᱜ ᱢᱚᱱᱮ ᱢᱮᱱᱟᱜ ᱛᱟᱵᱚᱱ ᱠᱷᱟᱱ ᱦᱤᱡᱩᱜ ᱛᱟᱵᱚᱱ ᱯᱮ᱾ ᱢᱮᱞᱟ ᱠᱚᱦᱚᱸ ᱫᱟᱬᱟ ᱤᱫᱤ ᱯᱮ, ᱥᱟᱶᱛᱮ ᱡᱟᱛᱨᱟ ᱠᱚᱦᱚᱸ ᱧᱮᱞ ᱛᱟᱵᱚᱱ ᱯᱮ᱾ ᱚᱠᱚᱭ ᱚᱠᱟ ᱯᱟᱹᱴᱤ ᱯᱮ ᱠᱩᱥᱤᱭᱟᱜᱼᱟ ᱚᱸᱰᱮ ᱜᱮᱯᱮ ᱵᱚᱞᱚᱱᱟ, ᱠᱳᱱᱳ ᱚᱥᱩᱵᱤᱫᱷᱟ ᱫᱚ ᱵᱟᱝᱟ᱾ ᱛᱚ ᱦᱤᱨᱟᱹᱥᱟᱜᱚᱨ ᱚᱯᱮᱨᱟ ᱫᱚ ᱱᱟᱦᱟᱜ ᱛᱮᱦᱮᱧ ᱟᱡᱟᱜ ᱯᱚᱛᱚᱵ, ᱢᱟᱱᱮ ᱱᱟᱦᱟᱜ ᱟᱞᱮ ᱦᱤᱨᱟᱹᱥᱟᱜᱚᱨ ᱚᱯᱮᱨᱟ ᱨᱮᱱᱟᱜ ᱯᱚᱛᱚᱵ ᱧᱩᱛᱩᱢ ᱫᱚ ᱦᱩᱭᱩᱜ ᱠᱟᱱᱟ ᱱᱟᱦᱟᱜ ᱡᱤᱣᱤ ᱢᱟ ᱞᱚᱜ ᱠᱟᱱ ᱫᱷᱚᱨᱚᱢ ᱥᱮᱸᱜᱮᱞ ᱛᱮ᱾ ᱛᱚ ᱱᱚᱜᱼᱚ ᱱᱚᱣᱟ ᱵᱩᱦᱤ ᱜᱮ ᱱᱟᱦᱟᱜ ᱦᱤᱨᱟᱹᱥᱟᱜᱚᱨ ᱚᱯᱮᱨᱟ ᱨᱮᱱᱟᱜ ᱰᱷᱩᱰᱩᱣᱟᱹ ᱵᱟᱹᱨᱱᱤ ᱱᱟᱦᱟᱜ ᱫᱮᱠᱷᱟᱣᱟ᱾ ᱚᱠᱚᱭ ᱠᱚ ᱡᱩᱫᱤ ᱦᱤᱨᱟᱹᱥᱟᱜᱚᱨ ᱚᱯᱮᱨᱟ ᱧᱮᱞ ᱨᱮᱱᱟᱜ ᱢᱚᱱᱮ ᱢᱮᱱᱟᱜ ᱛᱟᱵᱚᱱ ᱠᱷᱟᱱ ᱦᱤᱡᱩᱜ ᱛᱟᱵᱚᱱ ᱯᱮ, ᱧᱮᱞᱟᱵᱚᱱ ᱥᱟᱶ ᱥᱟᱶ ᱛᱮᱜᱮ ᱵᱚᱱ ᱧᱮᱞᱟᱵᱚᱱ, ᱮᱱᱴᱟᱨᱴᱮᱱᱢᱮᱱᱴ ᱟᱵᱚᱱ, ᱮᱱᱡᱚᱭᱟᱵᱚᱱ᱾ ᱟᱨ ᱱᱩᱜᱼᱩ ᱱᱩᱭ ᱯᱮ ᱧᱮᱞ ᱫᱟᱲᱮᱭᱟᱭ ᱠᱟᱱᱟ, ᱱᱩᱭ ᱢᱟᱯᱮ ᱪᱤᱱᱦᱟᱹᱣ ᱟᱠᱟᱫᱮ ᱜᱮᱭᱟ ᱟᱯᱮ, ᱢᱟᱱᱮ ᱢᱟᱨᱮ ᱥᱤᱝᱜᱚᱨ, ᱩᱱᱫᱤᱱ ᱠᱷᱚᱱ ᱯᱮ ᱪᱤᱱᱦᱟᱹᱣ ᱟᱠᱟᱫᱮᱭᱟ ᱟᱵᱚ ᱦᱟᱸᱜ᱾ ᱱᱩᱠᱤᱱ ᱫᱚᱠᱤᱱ ᱦᱩᱭᱩᱜ ᱠᱟᱱᱟ ᱨᱚᱵᱤ ᱥᱚᱝᱠᱚᱨ᱾ ᱟᱹᱠᱤᱱ ᱜᱮᱠᱤᱱ ᱞᱟᱹᱭ ᱠᱮᱜᱼᱟ, ᱢᱟᱱᱮ ᱨᱚᱵᱤ ᱥᱚᱝᱠᱚᱨ ᱛᱟᱹᱠᱤᱱ ᱦᱟᱸᱜ᱾ ᱟᱫᱚ ᱡᱩᱫᱤ ᱚᱠᱚᱭ ᱠᱚ ᱡᱩᱫᱤ ᱵᱟᱯᱮ ᱥᱟᱴᱟᱣ ᱟᱠᱟᱱ ᱛᱟᱵᱚᱱ ᱠᱷᱟᱱ ᱨᱚᱵᱤ ᱥᱚᱝᱠᱚᱨ ᱛᱟᱹᱠᱤᱱ ᱫᱚᱠᱤᱱ ᱚᱠᱚᱭ ᱠᱟᱱᱟ, ᱛᱚ ᱛᱮᱦᱮᱧ ᱰᱷᱩᱰᱩᱣᱟᱹ ᱵᱟᱹᱨᱱᱤ ᱛᱮ ᱦᱤᱡᱩᱜ ᱛᱟᱵᱚᱱ ᱯᱮ᱾ ᱟᱹᱠᱤᱱᱟᱜ ᱥᱩᱯᱟᱨ ᱥᱩᱯᱟᱨ ᱢᱮᱞᱳᱰᱤ ᱮᱛᱚᱦᱚᱵ ᱨᱮ ᱥᱟᱶᱛᱮ ᱵᱩᱦᱤ ᱵᱷᱤᱛᱤᱨ ᱨᱮᱱᱟᱜ ᱢᱮᱞᱳᱰᱤ ᱟᱹᱰᱤ ᱮᱴᱟᱜ ᱜᱮ ᱱᱟᱦᱟᱜ ᱟᱲᱟᱯ ᱠᱚᱠᱤᱱ ᱮᱢᱟᱜᱼᱟ᱾ ᱵᱟᱰᱟᱭ ᱜᱮᱭᱟ ᱯᱮ ᱱᱩᱠᱤᱱ ᱢᱟ ᱱᱤᱛᱚᱜ ᱵᱚᱨᱛᱚᱢᱟᱱ ᱦᱟᱸᱜ 1 ᱱᱚᱢᱵᱚᱨ ᱛᱮᱠᱤᱱ ᱦᱮᱡ ᱩᱛᱟᱹᱨ ᱟᱠᱟᱱᱟ ᱱᱟᱦᱟᱜ᱾ ᱦᱳᱭ, ᱪᱮᱥᱴᱟ ᱦᱩᱭ ᱟᱠᱟᱱᱟ ᱱᱟᱦᱟᱜ, ᱪᱟᱹᱞᱩ ᱟᱠᱟᱱᱟ᱾ ᱵᱟᱝᱟ, ᱪᱟᱹᱞᱩ ᱫᱚ ᱵᱟᱝᱟ, ᱟᱹᱵᱤᱱᱟᱜ ᱤᱧ ᱧᱮᱞ ᱟᱠᱟᱫᱼᱟ, ᱯᱩᱨᱟᱹ 1 ᱱᱚᱢᱵᱚᱨ ᱛᱮᱵᱤᱱ ᱦᱮᱡ ᱟᱠᱟᱱᱟ᱾ ᱛᱚ ᱛᱮᱦᱮᱧ ᱦᱤᱡᱩᱜ ᱛᱟᱵᱚᱱ ᱯᱮ, ᱧᱮᱞ ᱛᱟᱵᱚᱱ ᱯᱮ᱾ ᱥᱟᱶᱛᱮ ᱱᱚᱜᱼᱚ ᱱᱚᱝᱠᱟ ᱜᱮ ᱱᱟᱦᱟᱜ ᱤᱧ ᱥᱩᱨ ᱨᱮ ᱵᱟᱹᱱᱩᱜ ᱠᱚᱣᱟ ᱟᱹᱰᱤ ᱜᱟᱱ ᱜᱮ ᱱᱟᱦᱟᱜ ᱟᱨᱴᱤᱥᱴ ᱠᱚ, ᱟᱨᱦᱚᱸ ᱮᱴᱟᱜ ᱥᱤᱝᱜᱟᱨ ᱠᱚ, ᱵᱟᱠᱷᱟᱱ ᱩᱱᱠᱩ ᱠᱚ ᱱᱟᱦᱟᱜ ᱤᱧ ᱧᱮᱞ ᱦᱚᱪᱚ ᱯᱮᱭᱟ ᱱᱟᱦᱟᱜ᱾ ᱱᱤᱛ ᱱᱟᱦᱟᱜ ᱱᱚᱣᱟ ᱵᱚᱥ ᱠᱷᱚᱱ ᱤᱧ ᱟᱬᱜᱚᱱᱟ ᱱᱟᱦᱟᱜ, ᱚᱱᱠᱟᱛᱮ ᱠᱤᱪᱷᱤ ᱵᱚᱱ ᱵᱞᱚᱜ ᱟᱹᱪᱩᱨ ᱱᱟᱦᱟᱜ, ᱚᱱᱠᱟᱛᱮ ᱚᱠᱚᱭ ᱠᱚ ᱢᱮᱱᱟᱜ ᱠᱚᱣᱟ ᱩᱱᱠᱩ ᱥᱟᱞᱟᱜ ᱦᱚᱸᱵᱚᱱ ᱨᱚᱯᱚᱲᱟ᱾ ᱨᱚᱯᱚᱲᱟ ᱵᱚᱱ᱾ ᱦᱳᱭ᱾ ᱟᱨ ᱦᱤᱡᱩᱜ ᱢᱟ ᱛᱟᱵᱚᱱ ᱟᱹᱰᱤ ᱟᱹᱰᱤ, ᱢᱟᱱᱮ ᱟᱹᱰᱤ ᱦᱚᱲ ᱛᱮ ᱦᱮᱡ ᱟᱛᱮᱱ ᱯᱨᱳᱜᱨᱟᱢ ᱵᱚᱱ ᱧᱮᱞ ᱢᱟ᱾ ᱟᱨ ᱱᱚᱰᱮ ᱢᱟ ᱱᱟᱦᱟᱜ ᱠᱚᱱᱴᱮᱥᱴ ᱯᱷᱤᱞᱰ ᱠᱟᱱᱟ, ᱡᱟᱦᱟᱸ ᱞᱮᱠᱟ ᱠᱤ ᱦᱟᱱᱟ ᱯᱟᱥᱴᱟ ᱨᱮ ᱢᱮᱱᱟᱭᱟ ᱱᱟᱦᱟᱜ ᱟᱹᱫᱤᱢ ᱟᱣᱟᱨ ᱡᱟᱨᱯᱟ ᱚᱯᱮᱨᱟ, ᱚᱱᱟ ᱥᱟᱶᱛᱮ ᱱᱚᱣᱟ ᱯᱟᱥᱴᱟ ᱨᱮ ᱱᱟᱦᱟᱜ ᱟᱵᱚ ᱢᱮᱱᱟᱜ ᱵᱚᱱᱟ ᱦᱤᱨᱟᱹᱥᱟᱜᱚᱨ ᱚᱯᱮᱨᱟ ᱯᱟᱥᱴᱟ ᱠᱷᱚᱱ᱾ ᱦᱳᱭ, ᱦᱳᱭ᱾ ᱛᱚ ᱡᱟᱢᱟᱠ ᱡᱚᱢᱠᱟᱣ ᱡᱟᱦᱟᱸ ᱞᱮᱠᱟᱱᱟᱜ ᱯᱩᱨᱟᱹ ᱱᱟᱦᱟᱜ ᱠᱚᱱᱴᱮᱥᱴ ᱪᱮᱛᱟᱱ ᱨᱮ ᱱᱟᱦᱟᱜ ᱛᱮᱦᱮᱧ ᱫᱚ ᱯᱨᱳᱜᱨᱟᱢ ᱦᱩᱭᱩᱜᱼᱟ᱾ ᱟᱨ ᱚᱠᱚᱭ ᱠᱚ ᱱᱟᱦᱟᱜ ᱚᱠᱟ ᱵᱚᱱ ᱠᱩᱥᱤᱭᱟᱜ ᱠᱟᱱᱟ, ᱟᱹᱫᱤᱢ ᱟᱣᱟᱨ ᱡᱟᱨᱯᱟ ᱨᱮᱱ ᱯᱷᱮᱱ ᱠᱚᱢᱟ ᱯᱟᱞᱮᱱ ᱱᱟᱦᱟᱜ ᱰᱷᱮᱨ ᱜᱮ ᱢᱮᱱᱟᱜ ᱵᱚᱱᱟ, ᱚᱱᱟ ᱥᱟᱶᱛᱮ ᱦᱚᱸ ᱦᱤᱨᱟᱹᱥᱟᱜᱚᱨ ᱦᱚᱸ ᱵᱷᱟᱹᱭ ᱥᱟᱯᱳᱨᱴ ᱮᱢ ᱧᱚᱜ ᱯᱮ, ᱡᱮᱦᱮᱛᱩ ᱱᱟᱦᱟᱜ ᱢᱮᱱᱟᱜ ᱵᱚᱱᱟ᱾ ᱟᱨ ᱟᱵᱚ ᱦᱚᱸ ᱱᱟᱦᱟᱜ ᱱᱚᱰᱮ ᱵᱚᱱ ᱠᱟᱹᱢᱤ ᱠᱟᱱᱟ, ᱛᱚ ᱴᱷᱤᱠ ᱜᱮᱭᱟ, ᱦᱤᱡᱩᱜ ᱢᱟ ᱟᱨ ᱧᱟᱯᱟᱢ ᱟᱵᱚᱱ᱾ ᱟᱨ ᱡᱩᱫᱤ ᱱᱟᱦᱟᱜ ᱧᱟᱯᱟᱢ ᱠᱚᱨᱮᱱᱟᱜ ᱛᱟᱦᱮᱸ ᱠᱚᱜᱼᱟ, ᱮᱱᱠᱷᱟᱱ ᱵᱚᱱ ᱧᱟᱯᱟᱢ ᱜᱮᱭᱟ, ᱨᱚᱯᱚᱲᱟ ᱵᱚᱱ᱾ ᱛᱚ ᱴᱷᱤᱠ ᱜᱮᱭᱟ ᱛᱟᱵᱚᱱ ᱱᱟᱦᱟᱜ, ᱦᱤᱡᱩᱜ ᱯᱮ, ᱦᱮᱸ ᱪᱮ? ᱦᱮᱸ, ᱦᱮᱸ᱾ ᱟᱨ ᱪᱮᱫ ᱞᱮᱠᱟ ᱞᱮ ᱯᱨᱳᱜᱨᱟᱢᱮᱜᱼᱟ, ᱚᱱᱟ ᱱᱟᱦᱟᱜ ᱠᱚᱢᱮᱱᱴ ᱛᱮ ᱱᱟᱦᱟᱜ ᱞᱟᱹᱭ ᱟᱞᱮ ᱯᱮ᱾ ᱞᱟᱹᱭ ᱟᱞᱮ ᱯᱮ ᱱᱟᱦᱟᱜ, ᱦᱳᱭ᱾ ᱡᱟᱛᱨᱟ ᱧᱮᱞ ᱯᱚᱨᱮ ᱱᱟᱦᱟᱜ ᱠᱚᱢᱮᱱᱴ ᱛᱮ ᱞᱟᱹᱭ ᱛᱟᱵᱚᱱ ᱯᱮ, ᱜᱟᱱ ᱟᱠᱟᱱᱟ ᱪᱮ ᱵᱟᱝ ᱜᱟᱱ ᱟᱠᱟᱱᱟ ᱱᱟᱦᱟᱜ᱾ ᱟᱨ ᱥᱟᱢᱱᱟ ᱥᱟᱢᱱᱤ ᱩᱱ ᱥᱚᱢᱚᱭ ᱢᱟ ᱦᱟᱸᱜ, ᱟᱨ ᱡᱟᱛᱨᱟ ᱧᱮᱞ ᱪᱟᱵᱟ ᱠᱟᱛᱮ ᱟᱯᱮ ᱟᱯᱮ ᱚᱲᱟᱜ ᱯᱮ ᱨᱩᱣᱟᱹᱲ, ᱩᱱ ᱥᱚᱢᱚᱭ ᱱᱟᱦᱟᱜ ᱥᱟᱢᱱᱟ ᱥᱟᱢᱱᱤ ᱨᱚᱯᱚᱲ ᱦᱚᱸ ᱵᱟᱝ ᱜᱟᱱᱚᱜᱼᱟ᱾ ᱛᱚ ᱱᱚᱣᱟ ᱵᱷᱤᱰᱤᱭᱳ ᱠᱚᱢᱮᱱᱴ ᱛᱟᱞᱟ ᱛᱮᱜᱮ ᱱᱟᱦᱟᱜ ᱠᱚᱢᱮᱱᱴ ᱧᱚᱜ ᱠᱟᱜ ᱯᱮ, ᱜᱟᱱ ᱟᱠᱟᱱᱟ ᱥᱮ ᱵᱟᱝ ᱜᱟᱱ ᱟᱠᱟᱱᱟ᱾ ᱴᱷᱤᱠ ᱜᱮᱭᱟ᱾ ᱛᱚᱵᱮ ᱴᱷᱤᱠ ᱜᱮᱭᱟ, ᱛᱚ ᱱᱤᱛ ᱱᱚᱣᱟ ᱵᱚᱥ ᱠᱷᱚᱱ ᱤᱧ ᱟᱬᱜᱚᱱᱟ ᱱᱟᱦᱟᱜ, ᱱᱚᱣᱟ ᱜᱨᱟᱣᱩᱱᱰ ᱵᱷᱤᱛᱤᱨ ᱛᱮ ᱚᱠᱟ ᱥᱮᱱ ᱛᱮ ᱚᱠᱚᱭ ᱠᱚ ᱪᱤᱞᱤ ᱠᱚ ᱢᱮᱱᱟᱜ ᱠᱚᱣᱟ, ᱚᱱᱟ ᱠᱟᱹᱡ ᱧᱮᱞ ᱧᱚᱜ ᱦᱚᱪᱚ ᱯᱮᱭᱟ᱾ ᱟᱨ ᱡᱟᱹᱥᱛᱤ ᱱᱟᱦᱟᱜ ᱵᱷᱤᱰᱤᱭᱳ ᱫᱚ ᱱᱟᱦᱟᱜ ᱵᱟᱹᱧ ᱢᱟᱲᱟᱝᱟ, ᱤᱱᱟᱹ ᱯᱚᱨᱮ ᱱᱟᱦᱟᱜ ᱟᱫᱚ ᱱᱟᱦᱟᱜ ᱤᱧ ᱵᱷᱤᱰᱤᱭᱳᱧ ᱢᱩᱪᱟᱹᱫᱟ᱾ ᱛᱚᱵᱮ ᱴᱷᱤᱠ ᱜᱮᱭᱟ, ᱱᱚᱣᱟ ᱵᱚᱥ ᱠᱷᱚᱱᱤᱧ ᱟᱬᱜᱚ ᱞᱮᱱ ᱜᱮ᱾ ᱛᱚ ᱱᱩᱠᱩ ᱯᱮ ᱧᱮᱞ ᱫᱟᱲᱮᱭᱟᱜ ᱠᱟᱱᱟ, ᱱᱩᱠᱩ ᱫᱚ ᱟᱵᱚ ᱦᱤᱨᱟᱹᱥᱟᱜᱚᱨ ᱚᱯᱮᱨᱟ ᱨᱤᱱ ᱠᱚᱲᱟ ᱠᱩᱲᱤ ᱠᱚ ᱠᱟᱱ ᱛᱟᱵᱚᱱᱟ ᱠᱚ᱾ ᱱᱩᱠᱩ ᱫᱚ ᱱᱟᱦᱟᱜ ᱟᱫᱷᱟᱱ ᱫᱚᱠᱚ ᱟᱬᱜᱚ ᱠᱟᱱᱟ, ᱟᱫᱷᱟᱱ ᱫᱚ ᱱᱩᱠᱩ ᱢᱮᱱᱟᱜ ᱠᱚᱜᱮᱭᱟ᱾ ᱥᱟᱵ ᱵᱟᱲᱟᱭᱮᱫᱼᱟ ᱠᱚ ᱵᱚᱥ ᱪᱮᱛᱟᱱ ᱨᱮ, ᱦᱳᱭ᱾ ᱪᱮᱫ ᱞᱮᱠᱟ ᱡᱚᱱᱟ ᱥᱤᱛᱩᱝ ᱨᱮ᱾ ᱚᱠᱟ ᱞᱮᱠᱟ ᱛᱮᱦᱮᱧ ᱵᱚᱱ ᱡᱚᱢᱠᱟᱣ ᱜᱮᱭᱟ ᱛᱚ? ᱦᱚᱸ, ᱛᱮᱦᱮᱧ ᱫᱚᱵᱚᱱ ᱡᱚᱢᱠᱟᱣ ᱜᱮᱭᱟ, 1 ᱱᱚᱢᱵᱚᱨ ᱨᱮ᱾ 1 ᱱᱚᱢᱵᱚᱨ ᱨᱮᱵᱚᱱ ᱡᱚᱢᱠᱟᱣᱟ ᱛᱚ? ᱦᱚᱸ᱾ ᱴᱷᱤᱠ ᱜᱮᱭᱟ᱾ ᱟᱨᱦᱚᱸ ᱱᱩᱠᱩ ᱢᱮᱱᱟᱜ ᱠᱚ ᱛᱟᱵᱚᱱᱟ ᱦᱟᱸᱜ, ᱱᱩᱠᱩ ᱟᱫᱷᱟᱱ ᱫᱚᱠᱚ ᱟᱬᱜᱚ ᱪᱟᱵᱟ ᱟᱠᱟᱱᱟ, ᱟᱨ ᱠᱤᱪᱷᱤ ᱱᱟᱜ ᱢᱮᱱᱟᱜ ᱠᱚᱣᱟ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱩᱭᱩᱜ ᱠᱟᱱᱟ ᱯᱮᱱᱰᱮᱞ ᱵᱷᱤᱛᱤᱨ ᱨᱮᱱᱟᱜ ᱠᱟᱱᱟ ᱱᱟᱦᱟᱜ᱾ ᱱᱚᱜᱼᱚᱭ ᱪᱤᱭᱟᱹᱨ ᱱᱩᱱ ᱰᱷᱮᱨ ᱠᱚ ᱜᱤᱰᱤ ᱟᱠᱟᱫ ᱛᱟᱵᱚᱱᱟ, ᱟᱨ ᱦᱟᱱᱛᱮ ᱫᱚ ᱱᱟᱦᱟᱜ ᱯᱮᱱᱰᱮᱞ ᱯᱷᱤᱴᱤᱝᱚᱜᱼᱟ ᱱᱟᱦᱟᱜ, ᱚᱱᱛᱮ ᱦᱚᱸᱧ ᱧᱮᱞ ᱦᱚᱪᱚ ᱯᱮᱭᱟ᱾ ᱛᱚ ᱧᱮᱞ ᱫᱟᱲᱮᱭᱟᱜ ᱠᱟᱱᱟ ᱯᱮ, ᱱᱚᱣᱟ ᱪᱤᱭᱟᱹᱨ ᱠᱚᱫᱚ ᱟᱹᱰᱤ ᱰᱷᱮᱨ ᱜᱮᱭᱟ ᱱᱟᱦᱟᱜ᱾ ᱱᱚᱛᱮ ᱦᱚᱸ ᱯᱮᱨᱮᱡ ᱟᱠᱟᱱᱟ, ᱥᱟᱶᱛᱮ ᱱᱟᱛᱮ ᱦᱚᱸ ᱯᱮᱨᱮᱡ ᱟᱠᱟᱱᱟ, ᱟᱨ ᱥᱟᱢᱱᱟ ᱥᱮᱱ ᱦᱚᱸ ᱢᱮᱱᱟᱜᱼᱟ᱾ ᱛᱚ ᱧᱮᱞ ᱤᱫᱤ ᱦᱚᱪᱚ ᱯᱮᱭᱟ᱾ ᱛᱚ ᱪᱟᱞᱟᱣ ᱞᱮᱱ ᱜᱮᱵᱚᱱ ᱚᱱᱟ ᱵᱷᱤᱛᱤᱨ ᱥᱮᱱ ᱜᱮ᱾ ᱵᱚᱨᱛᱚᱢᱟᱱ ᱱᱤᱛᱚᱜ ᱫᱚ ᱱᱟᱦᱟᱜ ᱤᱧ ᱫᱚ ᱱᱟᱦᱟᱜ ᱱᱚᱣᱟ ᱜᱨᱟᱣᱩᱱᱰ ᱵᱷᱤᱛᱨᱤ ᱨᱮ ᱢᱤᱱᱟᱹᱧᱟ, ᱢᱟᱱᱮ ᱴᱮᱱᱴ ᱵᱷᱤᱛᱨᱤ ᱨᱮ ᱢᱤᱱᱟᱹᱧᱟ᱾ ᱟᱨ ᱱᱩᱠᱩ ᱠᱤᱪᱷᱤ ᱠᱚᱲᱟ ᱠᱚ ᱥᱮᱴᱮᱨ ᱟᱠᱟᱱ ᱛᱮ ᱦᱟᱸᱜ ᱠᱤᱪᱷᱤ ᱚᱠᱟ ᱚᱱᱟ ᱥᱩᱨ ᱠᱚᱨᱮᱱᱟᱜ ᱩᱞ ᱫᱟᱨᱮ ᱠᱚᱨᱮ ᱠᱷᱚᱱ ᱩᱞ ᱠᱚᱠᱚ ᱛᱤᱭᱳᱜ ᱵᱟᱲᱟ ᱧᱚᱜ ᱟᱠᱟᱫ ᱛᱮ ᱱᱟᱦᱟᱜ ᱠᱚ ᱡᱚᱢ ᱧᱚᱜᱮᱜᱼᱟ ᱠᱚ, ᱪᱟᱠᱷᱱᱟ ᱧᱚᱜᱮᱜᱼᱟ ᱠᱚ᱾ ᱱᱩᱠᱩ ᱯᱮ ᱧᱮᱞ ᱫᱟᱲᱮᱭᱟᱠᱚ ᱠᱟᱱᱟ, ᱱᱩᱭ ᱫᱚ ᱦᱩᱭᱩᱜ ᱠᱟᱱᱟ ᱵᱮᱝᱜᱚᱞ ᱠᱚᱲᱟ, ᱵᱮᱝᱜᱚᱞ ᱴᱟᱭᱜᱟᱨ ᱱᱟᱦᱟᱜ ᱵᱤᱱᱚᱭ ᱠᱟᱱᱟᱭ ᱱᱟᱦᱟᱜ᱾ ᱟᱨ ᱦᱟᱹᱱᱤ ᱫᱚ ᱦᱟᱸᱜ ᱳᱰᱤᱥᱟ ᱠᱚᱲᱟ ᱠᱟᱱ ᱜᱮ ᱛᱟᱵᱚᱱᱟᱭ, ᱟᱨ ᱦᱟᱹᱱᱤ ᱦᱚᱸ ᱳᱰᱤᱥᱟ ᱠᱚᱲᱟ ᱠᱟᱱ ᱜᱮ᱾ ᱱᱩᱭ ᱫᱚ ᱦᱩᱭᱩᱜ ᱠᱟᱱᱟ ᱟᱵᱚ ᱡᱷᱚᱯᱱᱚ ᱫᱟᱫᱟ ᱱᱟᱦᱟᱜ᱾ ᱟᱹᱰᱤ ᱮᱴᱟᱜ ᱜᱮ ᱩᱞᱮ ᱠᱟᱹᱡ ᱮ ᱟᱹᱰᱤ ᱛᱟᱡᱟ ᱵᱩᱡᱷᱟᱹᱜ ᱠᱟᱱᱟ᱾ ᱟᱫᱚ ᱥᱤᱛᱩᱝ ᱵᱮᱲᱟ ᱡᱮᱦᱮᱛᱩ ᱠᱟᱹᱡ ᱩᱞ ᱠᱚ ᱡᱚᱢᱟᱜ ᱠᱷᱟᱱ ᱱᱟᱥᱮᱱᱟᱜ ᱠᱟᱹᱡ ᱵᱮᱥ ᱧᱚᱜ ᱵᱩᱡᱷᱟᱹᱜᱼᱟ, ᱵᱟᱥᱮ? ᱦᱳᱭ, ᱦᱳᱭ, ᱦᱳᱭ᱾ ᱟᱹᱰᱤ ᱛᱟᱡᱟ ᱧᱚᱜ ᱵᱩᱡᱷᱟᱹᱜ ᱠᱟᱱᱟ᱾ ᱦᱳᱭ, ᱟᱫᱚ ᱟᱯᱮ ᱢᱟ ᱩᱞ ᱠᱚᱯᱮ ᱡᱚᱢᱮᱜᱼᱟ, ᱟᱫᱚ ᱤᱧ ᱦᱚᱸ ᱠᱟᱹᱡ ᱤᱧ ᱟᱸᱥ ᱧᱚᱜ ᱜᱚᱫ ᱮᱱᱟ, ᱢᱚᱱᱮ ᱢᱚᱱᱮ ᱛᱮ ᱩᱞᱤ ᱫᱟᱜ ᱱᱟᱦᱟᱜ ᱤᱧ ᱩᱫ ᱜᱚᱫ ᱠᱮᱜᱼᱟ᱾ ᱟᱨ ᱚᱠᱚᱭ ᱡᱩᱫᱤ ᱱᱚᱣᱟ ᱩᱞᱤ ᱫᱟᱜ ᱠᱚᱯᱮ ᱩᱫᱮᱫ ᱛᱟᱵᱚᱱ ᱠᱷᱟᱱ, ᱠᱚᱢᱮᱱᱴ ᱧᱚᱜ ᱠᱟᱛᱮ ᱞᱟᱹᱭ ᱧᱚᱜ ᱠᱟᱜ ᱛᱟᱵᱚᱱ ᱯᱮ, ᱵᱟᱠᱷᱟᱱ ᱱᱚᱣᱟ ᱡᱟᱦᱟᱸ ᱨᱮᱵᱚᱱ ᱧᱟᱯᱟᱢ ᱞᱮᱱᱠᱷᱟᱱ ᱱᱤᱭᱟᱹ ᱵᱷᱤᱛᱤᱨ ᱨᱮ, ᱵᱟᱥᱮ? ᱦᱳᱭ᱾ ᱞᱮ ᱦᱟᱹᱴᱤᱧ ᱧᱚᱜ ᱟᱯᱮᱭᱟ, ᱵᱟᱥᱮ? ᱦᱳᱭ᱾ ᱱᱤᱦᱟᱹᱛᱤ, ᱱᱤᱦᱟᱹᱛᱤ᱾ ᱦᱳᱭ᱾ ᱟᱨ ᱥᱤᱛᱩᱝ ᱠᱟᱜᱼᱟ ᱟᱹᱰᱤ ᱡᱳᱨ, ᱟᱨ ᱱᱚᱰᱮ ᱤᱭᱟᱹ ᱞᱟᱛᱟᱨ ᱨᱮ ᱢᱮᱱᱟᱜ ᱞᱮ, ᱴᱮᱱᱴ ᱞᱟᱛᱟᱨ ᱨᱮ ᱢᱮᱱᱟᱜ ᱞᱮ᱾ ᱛᱟᱨᱯᱚᱨᱮ ᱟᱨ ᱠᱟᱹᱴᱤᱡ ᱯᱚᱨᱮ ᱥᱴᱮᱡᱽ ᱠᱚ ᱟᱬᱜᱚᱭᱟ, ᱞᱮᱵᱚᱨ ᱜᱤᱫᱽᱨᱟᱹ ᱠᱚ ᱡᱟᱹᱯᱤᱫᱮᱜᱼᱟ ᱠᱚ᱾ ᱦᱳᱭ, ᱦᱳᱭ, ᱦᱳᱭ᱾ ᱟᱞᱮ ᱦᱚᱸ ᱵᱚᱥ ᱨᱮ ᱟᱹᱰᱤ ᱡᱳᱨ ᱜᱚᱨᱚᱢ ᱠᱟᱱᱟ, ᱤᱱᱟᱹ ᱛᱮᱞᱮ ᱟᱬᱜᱚ ᱟᱠᱟᱱ ᱛᱮ ᱫᱩᱲᱩᱵ ᱵᱟᱲᱟᱜ ᱠᱟᱱᱟᱞᱮ ᱱᱚᱣᱟ ᱠᱚᱨᱮ᱾ ᱥᱮ ᱪᱮᱫ ᱨᱟᱢᱚ ᱫᱟ? ᱦᱳᱭ, ᱦᱳᱭ, ᱦᱳᱭ᱾ ᱛᱚᱵᱮ ᱴᱷᱤᱠ ᱜᱮᱭᱟ, ᱧᱮᱞ ᱠᱚᱣᱟ ᱵᱚᱱ ᱤᱱᱟᱹ ᱯᱚᱨᱮ ᱦᱟᱸᱜ ᱪᱮᱫ ᱪᱤᱠᱟᱹᱜ ᱠᱟᱱᱟ ᱦᱟᱸᱜ, ᱟᱨ ᱚᱠᱚᱭ ᱠᱚ ᱪᱮᱫ ᱠᱚ ᱪᱤᱠᱟᱹᱭᱮᱜᱼᱟ᱾ ᱛᱚ ᱥᱟᱱᱟᱢ ᱠᱚ, ᱛᱮᱦᱮᱧᱟᱜ ᱵᱷᱤᱰᱤᱭᱳ ᱫᱚ ᱡᱟᱹᱥᱛᱤ ᱫᱚ ᱵᱟᱵᱚᱱ ᱢᱟᱲᱟᱝᱟ, ᱟᱨᱦᱚᱸ ᱱᱮᱠᱥᱴ ᱵᱷᱤᱰᱤᱭᱳ ᱨᱮ ᱦᱟᱸᱜ ᱵᱚᱱ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾